ᱮ ᱢᱟᱱᱣᱟ ᱟᱢ ᱫᱚ ᱟᱸᱡᱚᱢ ᱢᱮ ᱟᱨ ᱵᱩᱡᱷᱟᱹᱣ ᱢᱮ, ᱱᱚᱣᱟ ᱫᱩᱱᱤᱭᱟᱹ ᱫᱚ ᱦᱩᱭᱩᱜ ᱠᱟᱱᱟ ᱠᱷᱩᱱᱤᱠᱮᱨ ᱡᱚᱱᱱᱚ, ᱱᱚᱣᱟ ᱫᱩᱱᱤᱭᱟᱹ ᱫᱚ ᱦᱩᱭᱩᱜ ᱠᱟᱱᱟ ᱠᱟᱹᱴᱤᱡ ᱪᱩᱞᱩᱝ, ᱠᱤᱱᱛᱩ ᱦᱟᱱᱟ ᱫᱩᱱᱤᱭᱟᱹ ᱜᱮ ᱞᱟᱹᱴᱩᱣᱟ, ᱦᱟᱱᱟ ᱫᱩᱱᱤᱭᱟᱹ ᱜᱮ ᱞᱟᱹᱴᱩᱣᱟ᱾ ᱟᱢ ᱫᱚ ᱱᱚᱣᱟ ᱫᱩᱱᱤᱭᱟᱹ ᱨᱮ ᱦᱚᱸᱛᱚ ᱛᱟᱹᱲᱤᱢ ᱧᱩᱭᱫᱟ, ᱦᱟᱺᱰᱤᱢ ᱧᱩᱭᱫᱟ, ᱟᱨ ᱦᱚᱸᱛᱚ ᱱᱟᱱᱟᱱ ᱠᱤᱪᱷᱩᱢ ᱠᱚᱨᱟᱣ ᱫᱟ᱾ ᱢᱟᱱᱣᱟ, ᱟᱢ ᱫᱚ ᱮᱢᱚᱱ ᱢᱤᱫᱴᱮᱱ ᱡᱟᱭᱜᱟ ᱨᱮ ᱪᱟᱞᱟᱣ ᱦᱩᱭᱩᱜ ᱛᱟᱢᱟ, ᱡᱮ ᱚᱱᱟ ᱡᱟᱭᱜᱟ ᱨᱮᱫᱚ ᱦᱤᱥᱟᱹᱵ ᱮᱢ ᱮᱢ ᱛᱮᱢ ᱞᱟᱸᱜᱟ ᱪᱟᱵᱟᱜᱼᱟ, ᱞᱟᱸᱜᱟ ᱪᱟᱵᱟᱜᱼᱟ᱾ ᱚᱛᱷᱮᱵ ᱢᱟᱱᱣᱟ, ᱛᱟᱹᱲᱤ ᱦᱚᱸ ᱧᱩ ᱵᱟᱹᱜᱤ ᱢᱮ, ᱦᱟᱺᱰᱤ ᱧᱩ ᱦᱚᱸ ᱵᱟᱹᱜᱤ ᱢᱮ᱾ ᱢᱟᱱᱣᱟ, ᱚᱠᱚᱭ ᱠᱚ ᱢᱮᱛᱟ ᱠᱚᱣᱟ ᱢᱟᱱᱣᱟ? ᱡᱚᱦᱟᱨ ᱜᱮ ᱜᱟᱛᱮ ᱠᱚ, ᱵᱤᱪᱩ ᱯᱨᱚᱰᱟᱠᱥᱚᱱ ᱨᱮᱱᱟᱜ ᱵᱞᱚᱜ ᱤᱭᱩᱴᱤᱭᱩᱵ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ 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 ᱪᱟᱞ ᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱝᱵᱚᱱ ᱡᱚᱯᱲᱟᱣ ᱠᱟᱜ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱱᱚᱜᱼᱚᱭ ᱯᱩᱭᱞᱩ ᱨᱮᱜᱮ ᱢᱤᱫᱴᱮᱱ ᱵᱷᱤᱰᱤᱭᱳ ᱵᱚᱱ ᱧᱮᱞ ᱠᱮᱫᱟ, ᱡᱟᱦᱟᱸ ᱫᱚ ᱦᱩᱭᱩᱜ ᱠᱟᱱᱟ ᱢᱤᱫᱴᱮᱱ ᱢᱚᱞᱵᱤ ᱥᱟᱦᱮᱵᱽ, ᱡᱟᱦᱟᱸ ᱫᱚ ᱥᱟᱱᱛᱟᱲᱤ ᱛᱮ ᱦᱟᱡᱤ ᱥᱮ ᱯᱟᱲᱦᱟᱣ ᱠᱟᱱᱟ, ᱡᱟᱦᱟᱸ ᱡᱚᱞᱥᱟ ᱠᱚ ᱠᱚᱨᱟᱣᱮᱫ ᱠᱟᱱᱟ, ᱚᱸᱰᱮ ᱥᱟᱱᱛᱟᱲᱤ ᱛᱮ ᱦᱟᱡᱤ ᱥᱮ ᱯᱟᱲᱦᱟᱣᱮᱫ ᱠᱟᱱᱟ, ᱡᱟᱦᱟᱸ ᱫᱚᱭ ᱢᱮᱱᱮᱫ ᱠᱟᱱᱟ ᱟᱫᱚᱢ ᱦᱟᱵᱟᱣᱟᱜ ᱠᱟᱛᱷᱟᱭ ᱥᱟᱵ ᱨᱟᱠᱟᱵ ᱟᱠᱟᱫᱟ, ᱦᱟᱺᱰᱤ ᱧᱩ ᱵᱮᱯᱟᱨ ᱛᱮ ᱥᱟᱵ ᱨᱟᱠᱟᱵ ᱟᱠᱟᱫᱟ, ᱡᱟᱦᱟᱸ ᱫᱚ ᱟᱨᱦᱚᱸᱭ ᱢᱮᱱ ᱟᱠᱟᱫᱟ ᱡᱮ ᱯᱤᱞᱪᱩ ᱦᱟᱲᱟᱢ, ᱯᱤᱞᱪᱩ ᱵᱩᱲᱦᱤ ᱛᱟᱹᱠᱤᱱ ᱦᱚᱸ ᱵᱟᱝ ᱵᱚᱞᱮ ᱟᱫᱚᱢ ᱟᱨ ᱦᱟᱣᱟ ᱠᱟᱱᱟ ᱠᱤᱱ, ᱱᱚᱣᱟ ᱦᱚᱸᱭ ᱥᱟᱵ ᱨᱟᱠᱟᱵ ᱟᱠᱟᱫᱟ᱾ ᱟᱨᱦᱚᱸ ᱟᱭᱢᱟ ᱞᱮᱠᱟᱛᱮ ᱟᱠᱚᱣᱟᱜ ᱫᱷᱚᱨᱚᱢ, ᱡᱟᱦᱟᱸ ᱫᱚ ᱢᱩᱥᱞᱤᱢ ᱫᱷᱚᱨᱚᱢ, ᱢᱩᱥᱞᱟᱹ ᱫᱷᱚᱨᱚᱢ ᱥᱮᱫ ᱟᱜᱮ ᱴᱟᱶᱮᱫ ᱠᱚᱣᱟ᱾ ᱢᱟ ᱥᱟᱱᱛᱟᱲ, ᱟᱢ ᱫᱚ ᱵᱩᱡᱽ ᱢᱮ, ᱚᱠᱚᱭ ᱥᱮᱫ ᱮᱢ ᱪᱟᱞᱟᱜᱼᱟ? ᱥᱟᱱᱛᱟᱲ ᱫᱚ ᱟᱹᱫᱤᱢ ᱥᱟᱱᱛᱟᱲ ᱨᱮᱢ ᱛᱟᱦᱮᱱᱟ, ᱥᱮ ᱦᱤᱱᱫᱩ ᱥᱮᱫ ᱮᱢ ᱪᱟᱞᱟᱜᱼᱟ, ᱥᱮ ᱢᱩᱥᱞᱟᱹ ᱥᱮᱫ ᱮᱢ ᱪᱟᱞᱟᱜᱼᱟ, ᱥᱮ ᱠᱷᱨᱤᱥᱴᱟᱱ ᱥᱮᱫ ᱮᱢ ᱪᱟᱞᱟᱜᱼᱟ, ᱚᱠᱟ ᱥᱮᱫ ᱮᱢ ᱪᱟᱞᱟᱜᱼᱟ, ᱚᱱᱟ ᱫᱚ ᱟᱯᱟᱱ ᱢᱟᱱᱣᱟ ᱫᱚᱭ ᱦᱩᱭᱩᱜ ᱠᱟᱱᱟ ᱩᱱᱤᱴᱟᱜ ᱦᱟᱺᱰᱤ ᱧᱩᱭ ᱵᱟᱹᱜᱤ ᱠᱮᱫᱟ, ᱛᱟᱹᱲᱤ ᱧᱩᱭ ᱵᱟᱹᱜᱤ ᱠᱮᱫᱟ, ᱯᱟᱹᱨᱣᱟᱹ ᱧᱩᱭ ᱵᱟᱹᱜᱤ ᱠᱮᱫᱟ, ᱡᱚᱛᱚ ᱜᱩᱞᱳ ᱱᱤᱥᱟᱹ ᱢᱮᱱᱟᱜ ᱥᱚᱢᱚᱥᱛᱚ ᱡᱚᱛᱚ ᱠᱤᱪᱷᱩ ᱩᱱᱤ ᱜᱮᱭ ᱵᱟᱹᱜᱤ ᱠᱮᱫᱟ, ᱩᱱᱤ ᱜᱮᱭ ᱦᱩᱭᱩᱜ ᱠᱟᱱᱟ ᱢᱟᱱᱣᱟ᱾ ᱠᱳᱨᱟᱱ ᱨᱮᱭ ᱢᱮᱱᱫᱟ, "ᱟᱠᱤᱢᱩᱫ ᱥᱟᱞᱟᱛ, ᱚᱛᱤᱢᱩᱫ ᱡᱟᱠᱟᱛ᱾" ᱥᱟᱞᱟᱛ ᱢᱟᱱᱮ ᱦᱩᱭᱩᱜ ᱠᱟᱱᱟ ᱰᱚᱵᱚᱜ, ᱥᱟᱞᱟᱛ ᱢᱟᱱᱮ ᱦᱚᱞᱚ ᱱᱟᱢᱟᱡᱽ, ᱟᱨ ᱡᱟᱠᱟᱛ ᱚᱨᱛᱷᱟᱛ ᱦᱩᱭᱩᱜ ᱠᱟᱱᱟ ᱚᱠᱟᱴᱟᱜ? ᱡᱮ ᱢᱟᱱᱣᱟ ᱟᱢ ᱫᱚ ᱟᱭᱢᱟ ᱟᱭᱢᱟ ᱡᱟᱭᱜᱟ ᱨᱮ ᱠᱷᱮᱛ ᱢᱮᱱᱟᱜ ᱛᱟᱢᱟ, ᱡᱚᱢᱤ ᱢᱮᱱᱟᱜ ᱛᱟᱢᱟ, ᱚᱸᱰᱮ ᱠᱚ ᱦᱩᱲᱩ ᱦᱩᱭᱩᱜᱼᱟ, ᱚᱸᱰᱮ ᱠᱷᱚᱱ ᱪᱟᱣᱞᱮ ᱦᱩᱭᱩᱜᱼᱟ, ᱟᱨ ᱚᱱᱟ ᱦᱩᱲᱩ ᱫᱚ ᱟᱢ ᱫᱚ ᱢᱟ ᱥᱚᱢᱚᱭ ᱢᱚᱛᱚᱱ ᱨᱮ ᱚᱠᱟᱨᱮ ᱢᱚᱡᱽ ᱠᱟᱹᱢᱤ ᱦᱩᱭᱩᱜᱼᱟ, ᱚᱱᱟ ᱢᱚᱡᱽ ᱠᱟᱹᱢᱤ ᱨᱮ ᱟᱢ ᱫᱚ ᱢᱟ ᱫᱟᱱ ᱢᱮ᱾ ᱛᱟᱦᱞᱮ ᱟᱢ ᱫᱚ ᱦᱟᱱᱟ ᱯᱩᱨᱤ ᱫᱚ ᱟᱢ ᱫᱚ ᱢᱚᱡᱮᱢ᱾ ᱟᱹᱫᱤᱵᱟᱹᱥᱤ ᱵᱷᱟᱥᱟ ᱛᱮᱠᱚ ᱢᱮᱱ ᱮᱫᱟ ᱡᱮ ᱯᱤᱞᱪᱩ ᱵᱩᱲᱦᱤ ᱟᱨ ᱯᱤᱞᱪᱩ ᱦᱟᱲᱟᱢ᱾ ᱢᱟᱱᱚᱛᱟᱱ ᱵᱚᱭᱦᱟ, ᱡᱩᱫᱤ ᱥᱩᱨ ᱨᱮ ᱵᱟᱢ ᱛᱟᱦᱮᱸ ᱞᱮᱱᱠᱷᱟᱱ ᱦᱚᱭᱛᱳ ᱵᱟᱢ ᱟᱸᱡᱚᱢ ᱴᱷᱤᱠᱟ᱾ ᱥᱩᱨ ᱨᱮᱢ ᱛᱟᱦᱮᱸ ᱞᱮᱱᱠᱷᱟᱱ ᱤᱧ ᱦᱚᱸ ᱨᱚᱲ ᱛᱷᱚᱲᱟ ᱢᱚᱡᱽ ᱤᱧ ᱟᱹᱭᱠᱟᱹᱣᱟ ᱟᱨ ᱟᱸᱡᱚᱢ ᱦᱚᱸ ᱟᱢ ᱛᱷᱚᱲᱟ ᱥᱩᱵᱤᱫᱷᱟᱢ ᱟᱹᱭᱠᱟᱹᱣᱟ᱾ ᱯᱤᱞᱪᱩ ᱵᱩᱲᱦᱤ, ᱯᱤᱞᱪᱩ ᱦᱟᱲᱟᱢ, ᱟᱵᱮᱱ ᱫᱚᱧ ᱮᱢᱚᱱ ᱢᱤᱫᱴᱮᱱ ᱡᱟᱭᱜᱟᱧ ᱮᱢᱟ ᱵᱤᱱᱟ, ᱮᱢᱚᱱ ᱢᱤᱫᱴᱮᱱ ᱡᱟᱭᱜᱟᱧ ᱮᱢᱟ ᱵᱤᱱᱟ, ᱚᱱᱟ ᱡᱟᱭᱜᱟ ᱨᱮ ᱟᱵᱮᱱ ᱫᱚᱵᱮᱱ ᱛᱟᱦᱮᱱᱟ ᱟᱨ ᱚᱱᱟ ᱡᱟᱭᱜᱟ ᱵᱷᱤᱛᱨᱤ ᱨᱮᱜᱮ ᱢᱚᱡᱽ ᱢᱚᱡᱽ, ᱢᱚᱡᱽ ᱢᱚᱡᱽ ᱡᱤᱱᱤᱥ ᱡᱚᱢᱟᱜ ᱢᱮᱱᱟᱜᱼᱟ᱾ ᱚᱱᱟ ᱢᱚᱡᱽ ᱢᱚᱡᱽ ᱡᱤᱱᱤᱥ ᱫᱚ ᱟᱵᱮᱱ ᱵᱮᱱ ᱡᱚᱢᱟ᱾ ᱟᱫᱚᱢ ᱟᱨ ᱦᱟᱣᱟ ᱟᱞᱞᱟ ᱯᱟᱠ ᱢᱟᱱᱣᱟ ᱰᱚᱵᱚᱜ ᱮᱢᱚᱱ ᱢᱤᱫᱴᱮᱱ ᱡᱤᱱᱤᱥ ᱠᱟᱱᱟ ᱡᱮ ᱥᱚᱡᱷᱮ ᱰᱟᱦᱟᱨ ᱛᱮ ᱤᱫᱤ ᱢᱮᱭᱟ᱾ ᱩᱱᱤ ᱢᱟᱱᱣᱟ ᱚᱠᱚᱭ ᱦᱚᱛᱚᱭᱮ ᱡᱮ ᱛᱟᱹᱲᱤ ᱧᱩᱭᱮᱫ ᱛᱟᱦᱮᱱᱟ, ᱦᱟᱺᱰᱤ ᱧᱩᱭᱮᱫ ᱛᱟᱦᱮᱱᱟ, ᱯᱟᱹᱨᱣᱟᱹ ᱧᱩᱭᱮᱫ ᱛᱟᱦᱮᱱᱟ, ᱩᱱᱤ ᱢᱟᱱᱣᱟ ᱡᱩᱫᱤ ᱱᱚᱣᱟ ᱠᱳᱨᱟᱱᱮ ᱯᱟᱲᱦᱟᱣ ᱞᱮᱠᱷᱟᱡ ᱟᱨ ᱩᱱᱤ ᱡᱩᱫᱤ ᱯᱟᱸᱪ ᱚᱠᱛᱚᱭ ᱰᱚᱵᱚᱜ ᱞᱮᱠᱷᱟᱡ, ᱩᱱᱤ ᱫᱚ ᱟᱨ ᱥᱟᱭᱛᱟᱱ ᱨᱮᱱᱟᱜ ᱪᱟᱞ ᱨᱮᱫᱚ ᱵᱟᱭ ᱯᱟᱲᱟᱜᱼᱟ᱾ ᱩᱱᱤ ᱫᱚ ᱥᱚᱡᱷᱮ ᱰᱟᱦᱟᱨ ᱨᱮ ᱛᱟᱦᱮᱱᱟ ᱟᱨ ᱢᱚᱡᱮ ᱦᱩᱭᱩᱜᱼᱟ᱾ ᱱᱚᱣᱟ ᱯᱩᱨᱤ ᱨᱮᱦᱚᱸ ᱢᱚᱡᱮ ᱦᱩᱭᱩᱜᱼᱟ ᱟᱨ ᱦᱟᱱᱟ ᱯᱩᱨᱤ ᱨᱮᱦᱚᱸ ᱢᱚᱡᱮ ᱦᱩᱭᱩᱜᱼᱟ᱾ ᱵᱷᱟᱭ ᱟᱢᱟᱨ᱾ ᱱᱚᱝᱠᱟᱱᱟᱜ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱟᱵᱟᱣ ᱯᱮ, ᱪᱮᱫᱟᱜ ᱵᱟᱝ ᱥᱮ ᱡᱟᱦᱟᱸ ᱛᱤᱱ ᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜ᱾ ᱢᱟ ᱛᱚᱵᱮ, ᱡᱚᱭ ᱡᱚᱦᱟᱨ᱾